ᱫᱚᱢᱮᱧ ᱛᱷᱟᱠᱟᱣ ᱮᱱᱟ᱾ ᱵᱟᱡᱟᱨ ᱵᱟᱡᱟᱨᱤᱧ ᱫᱟᱬᱟ ᱠᱮᱫᱟ, ᱜᱚᱴᱟ ᱵᱟᱡᱟᱨᱤᱧ ᱫᱟᱬᱟ ᱠᱮᱫᱟ, ᱢᱤᱫᱴᱮᱱ ᱦᱚᱸ ᱡᱚᱱᱚᱜ ᱵᱟᱠᱚ ᱦᱟᱛᱟᱣ ᱞᱮᱫ ᱛᱤᱧᱟᱹ᱾ ᱢᱮᱛᱟ ᱠᱚ ᱠᱟᱹᱱᱟᱹᱧ, 10 ᱴᱟᱠᱟ ᱠᱚᱨᱮ ᱫᱤᱵᱚ, ᱢᱮᱱ ᱫᱟᱠᱚ ᱮᱛᱚ ᱫᱟᱢ, ᱵᱟᱠᱚ ᱦᱟᱛᱟᱣ ᱞᱮᱫᱟ᱾ 5 ᱴᱟᱠᱟ ᱠᱟᱛᱮᱧ ᱢᱮᱛᱟ ᱠᱚ ᱠᱟᱱ ᱠᱷᱟᱡ ᱠᱚᱭᱚᱜ ᱵᱟᱠᱚ ᱠᱚᱭᱚᱜ ᱟᱜ ᱠᱟᱱᱟ, ᱨᱚᱲ ᱵᱟᱠᱚ ᱨᱚᱲ ᱟᱹᱫᱤᱧᱟ᱾ ᱢᱟᱥᱮ ᱵᱷᱟᱞᱟ, ᱯᱟᱹᱦᱤᱞ ᱫᱚ ᱯᱟᱹᱴᱭᱟᱹ ᱡᱚᱱᱚᱜ ᱛᱮᱜᱮ ᱟᱹᱠᱷᱨᱤᱧ ᱠᱟᱛᱮ ᱚᱲᱟᱜ ᱥᱚᱝᱥᱟᱨ ᱪᱟᱞᱟᱜ ᱠᱟᱱ ᱛᱟᱦᱮᱱᱟ, ᱟᱨ ᱱᱮᱛᱟᱨ ᱫᱚ ᱢᱟᱥᱮ ᱪᱮᱫ ᱡᱩᱜᱽ ᱫᱚ ᱯᱟᱲᱟᱣ ᱮᱱᱟ᱾ ᱪᱷᱤ ᱵᱟᱵᱟ, ᱵᱟᱠᱚ ᱦᱟᱛᱟᱣ ᱫᱟ᱾ ᱮᱢᱚᱱ ᱡᱩᱜᱽ ᱯᱟᱲᱟᱣ ᱮᱱᱟ, ᱪᱤᱠᱟᱹᱛᱮ ᱥᱚᱝᱥᱟᱨᱮᱢ ᱪᱟᱞᱟᱣᱟ? ᱦᱮᱡ ᱮᱱᱟᱢ ᱜᱚ? ᱦᱮᱸ, ᱦᱮᱡ ᱮᱱᱟᱹᱧ᱾ ᱜᱚᱴᱟᱧ ᱫᱟᱬᱟ ᱛᱷᱟᱠᱟᱣ ᱦᱮᱡ ᱮᱱᱟ᱾ ᱢᱮᱱᱫᱟᱹᱧ, ᱢᱟᱹᱞᱤᱠ ᱫᱚᱢ ᱧᱟᱢ ᱠᱮᱫᱮᱭᱟ? ᱢᱟᱹᱞᱤᱠ? ᱦᱮᱸ? ᱦᱮᱸ, ᱢᱟᱹᱞᱤᱠ ᱫᱚ ᱧᱟᱢ ᱫᱩᱧ ᱧᱟᱢ ᱠᱮᱫᱮᱭᱟ᱾ ᱛᱚ ᱪᱮᱫ ᱮ ᱞᱟᱹᱭ ᱠᱮᱫᱟ? ᱢᱟᱹᱞᱤᱠ ᱫᱚ ᱪᱮᱫ ᱮ ᱞᱟᱹᱭᱟ? ᱠᱟᱹᱢᱤ ᱫᱚ, ᱵᱷᱟᱴᱟ ᱠᱟᱹᱢᱤ, ᱠᱷᱟᱫᱟᱱ ᱠᱟᱹᱢᱤ ᱡᱚᱛᱚ ᱵᱚᱱᱫᱚ ᱢᱮᱱᱟᱜ ᱟᱠᱟᱫᱟ᱾ ᱞᱟᱹᱭᱮᱫᱟᱭ ᱡᱮ ᱠᱟᱹᱢᱤ ᱫᱚ ᱵᱟᱝ ᱦᱩᱭᱩᱜᱼᱟ᱾ ᱛᱟᱦᱞᱮ ᱪᱮᱫ ᱦᱩᱭᱩᱜᱼᱟ? ᱟᱫᱚ ᱪᱮᱫ ᱦᱩᱭᱩᱜᱼᱟ? ᱞᱟᱹᱭᱮᱫᱟᱭ ᱡᱮ ᱵᱟᱝᱢᱟ ᱱᱤᱛᱚᱜ ᱡᱟᱦᱟᱸ ᱨᱟᱠᱟᱵ ᱟᱠᱟᱱ ᱤᱴᱟᱹ ᱠᱚ, ᱚᱱᱟ ᱠᱚ ᱵᱟᱝ ᱟᱹᱠᱷᱨᱤᱧ ᱪᱟᱵᱟ ᱞᱮᱱᱠᱷᱟᱱ ᱟᱫᱚ ᱵᱷᱟᱴᱟ ᱠᱟᱹᱢᱤ ᱫᱚ ᱵᱚᱱᱫᱚ ᱛᱟᱦᱮᱱᱟ, ᱠᱷᱟᱫᱟᱱ ᱠᱟᱹᱢᱤ ᱵᱚᱱᱫᱚ ᱛᱟᱦᱮᱱᱟ᱾ ᱦᱮᱸ ᱥᱮ? ᱛᱟᱦᱞᱮ ᱱᱤᱛᱚᱜ ᱫᱚ ᱪᱮᱫ ᱪᱤᱠᱟᱹᱭ ᱦᱩᱭᱩᱜᱼᱟ? ᱟᱫᱚ ᱪᱮᱫ ᱪᱤᱠᱟᱹᱭ ᱦᱩᱭᱩᱜᱼᱟ, ᱚᱱᱟ ᱜᱮᱛᱚ ᱜᱩᱱᱟᱹ ᱦᱟᱹᱵᱤᱡ ᱠᱟᱛᱷᱟ ᱫᱚ᱾ ᱤᱧ ᱱᱤᱛᱚᱜ ᱵᱷᱟᱵᱽᱱᱟ ᱛᱤᱧ ᱛᱩᱠᱩᱱ ᱟᱠᱟᱱᱟ, ᱪᱮᱫ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ᱾ ᱱᱤᱛᱚᱜ ᱚᱲᱟᱜ ᱥᱚᱝᱥᱟᱨ ᱪᱟᱞᱟᱣᱟᱢ ᱪᱤᱠᱟᱹ ᱞᱮᱠᱟᱨᱮ, ᱚᱱᱟ ᱜᱮᱛᱚ ᱵᱷᱟᱹᱵᱤᱛᱚᱜ ᱨᱮᱭᱟᱜ ᱠᱟᱛᱷᱟ ᱜᱮ᱾ ᱟᱨ ᱱᱚᱛᱮ ᱩᱱᱤ ᱵᱟᱹᱞᱤ ᱠᱷᱟᱫᱟᱱ ᱢᱟᱹᱞᱤᱠ ᱴᱷᱮᱱ ᱦᱚᱸᱧ ᱪᱟᱞᱟᱣ ᱞᱮᱱ ᱜᱮᱭᱟ᱾ ᱚ, ᱩᱱᱤ ᱪᱮᱫ ᱮ ᱞᱟᱹᱭ ᱠᱮᱫᱟ? ᱟᱫᱚ ᱩᱱᱤ ᱪᱮᱫ ᱮ ᱞᱟᱹᱭᱟ? ᱩᱱᱤ ᱦᱚᱸᱛᱚ ᱚᱱᱟ ᱠᱟᱛᱷᱟ ᱜᱮ ᱞᱟᱹᱭ ᱮᱫᱟ᱾ ᱪᱮᱫ ᱮ ᱞᱟᱹᱭ ᱠᱮᱜᱼᱟ? ᱩᱱᱤ ᱦᱚᱸ ᱚᱱᱟ ᱜᱮ ᱞᱟᱹᱭᱮᱜᱼᱟ, ᱢᱮᱱᱫᱟᱭ, ᱚᱱᱟ ᱠᱟᱹᱢᱤ ᱫᱚ ᱵᱟᱝ ᱦᱩᱭᱩᱜᱼᱟ᱾ ᱵᱟᱝ ᱦᱩᱭᱩᱜᱼᱟ ᱢᱟᱱᱮ, ᱚᱱᱟ ᱪᱮᱫ ᱠᱚᱪᱚᱝ ᱡᱷᱟᱢᱮᱞᱟ ᱦᱩᱭ ᱠᱟᱱ ᱛᱟᱠᱚᱣᱟ᱾ ᱚᱱᱟ ᱛᱚ ᱱᱟᱹᱭ ᱠᱷᱚᱱ ᱵᱟᱹᱞᱤ ᱵᱟᱠᱚ ᱨᱟᱠᱟᱵ ᱦᱚᱪᱚᱣᱟᱜ ᱠᱟᱱᱟ᱾ ᱦᱮᱸ, ᱱᱚᱝᱠᱟᱱ ᱠᱟᱛᱷᱟ᱾ ᱢᱟ ᱟᱫᱚ ᱛᱟᱦᱞᱮ ᱱᱤᱛᱚᱜ ᱫᱚ ᱪᱮᱫ ᱮᱢ ᱪᱤᱠᱟᱹᱭᱟ? ᱤᱧ ᱦᱚᱸ ᱩᱭᱦᱟᱹᱨ ᱦᱚᱲ ᱛᱤᱧ ᱛᱷᱟᱠᱟᱣ ᱩᱛᱟᱹᱨ ᱟᱠᱟᱱᱟ᱾ ᱵᱷᱟᱴᱟ, ᱠᱷᱟᱫᱟᱱ, ᱡᱷᱚᱛᱚ ᱠᱟᱹᱢᱤ ᱵᱚᱱᱫᱚᱭᱮᱱᱟ᱾ ᱱᱤᱛᱚᱜ ᱫᱚ ᱢᱟᱥᱮ ᱟᱫᱚ ᱥᱚᱝᱥᱟᱨ ᱫᱚ ᱪᱮᱫ ᱛᱮ ᱪᱟᱞᱟᱜᱼᱟ? ᱚᱱᱟ ᱜᱮᱥᱮ ᱤᱧ ᱦᱚᱸ ᱩᱭᱦᱟᱹᱨ ᱵᱷᱟᱵᱽᱱᱟ ᱛᱤᱧ ᱛᱷᱟᱠᱟᱣ ᱮᱱᱟ, ᱪᱤᱠᱟᱹ ᱠᱟᱛᱮ ᱥᱚᱝᱥᱟᱨ ᱪᱟᱞᱟᱣ ᱦᱩᱭᱩᱜᱼᱟ᱾ ᱟᱪᱪᱷᱟ, ᱡᱟᱦᱟᱸᱭᱮᱱ ᱜᱮ ᱫᱮᱥᱮ, ᱫᱟᱜ ᱢᱟᱹᱰᱤ ᱞᱩᱣᱟᱹᱧ ᱢᱮᱥᱮ ᱠᱟᱹᱴᱤᱡ ᱵᱟᱹᱥᱭᱟᱹᱢ, ᱟᱨ ᱞᱟᱛᱟᱨ ᱠᱩᱞᱦᱤ ᱪᱷᱚᱞᱚ ᱴᱷᱮᱱ ᱪᱟᱞᱟᱜᱼᱟ, ᱚᱸᱰᱮ ᱪᱟᱞᱟᱣ ᱠᱟᱛᱮ ᱫᱟᱨᱮ ᱢᱟᱜ ᱥᱮ ᱪᱮᱫ ᱢᱮᱱᱮᱫ ᱛᱟᱦᱮᱸ ᱠᱟᱱᱟ? ᱵᱤᱴᱤ, ᱦᱮᱡ ᱮᱱᱟ? ᱦᱮᱸ ᱭᱩ᱾ ᱮ ᱭᱩ, ᱵᱟᱲᱟᱭᱟᱢ? ᱦᱮᱸ? ᱟᱞᱮ ᱥᱠᱩᱞ ᱨᱮ ᱵᱟᱝ, ᱦᱮᱸ᱾ ᱥᱤᱸᱜᱤ ᱢᱟᱦᱟ, ᱥᱤᱸᱜᱤ ᱢᱟᱦᱟ ᱚᱞᱪᱤᱠᱤ ᱠᱚ ᱯᱟᱲᱦᱟᱣ ᱞᱮ ᱞᱟᱹᱜᱤᱫ᱾ ᱦᱮᱸ᱾ ᱦᱮᱸ, ᱟᱨ ᱢᱤᱫᱴᱮᱱ ᱠᱟᱛᱮ ᱵᱳᱭ ᱦᱚᱸᱠᱚ ᱮᱢ ᱠᱟᱜ ᱞᱮᱭᱟ᱾ ᱧᱮᱞ ᱢᱮ᱾ ᱦᱮᱸ ᱭᱩ᱾ ᱦᱮᱸ ᱛᱚ ᱵᱤᱴᱤ, ᱯᱟᱲᱦᱟᱣ ᱢᱮ᱾ ᱦᱳᱭ᱾ ᱭᱳ, ᱦᱮᱸ? ᱟᱞᱮ ᱥᱠᱩᱞ ᱨᱮ ᱢᱟᱥᱴᱟᱨ ᱫᱚ ᱟᱞᱮ ᱫᱚ ᱵᱟᱠᱚ ᱯᱟᱲᱦᱟᱣ ᱞᱮᱭᱟ᱾ ᱛᱚᱵᱮ? ᱚᱞᱪᱤᱠᱤ ᱯᱟᱲᱦᱟᱣ ᱞᱟᱹᱜᱤᱫ ᱫᱚ ᱵᱟᱨᱦᱮ ᱠᱷᱚᱱ ᱢᱟᱪᱮᱫ ᱠᱚ ᱦᱤᱡᱩᱜᱼᱟ᱾ ᱚ, ᱟᱪᱪᱷᱟ, ᱟᱪᱪᱷᱟ᱾ ᱟᱨ ᱚᱱᱟ ᱞᱟᱹᱜᱤᱫ ᱫᱚ ᱯᱚᱭᱥᱟ ᱞᱟᱜᱟᱜᱼᱟ᱾ ᱯᱚᱭᱥᱟ ᱞᱟᱜᱟᱜᱼᱟ? ᱴᱟᱠᱟ ᱞᱟᱜᱟᱜᱼᱟ? ᱳ, ᱚᱱᱟ ᱴᱟᱠᱟ ᱟᱛᱮ, ᱚᱱᱟ ᱯᱚᱭᱥᱟ ᱛᱮ ᱚᱞᱪᱤᱠᱤ ᱯᱷᱳᱱ ᱛᱮ ᱯᱟᱲᱦᱟᱣ ᱫᱚ ᱵᱟᱝ ᱦᱩᱭᱩᱜ ᱛᱟᱢᱟ ᱵᱤᱴᱤ᱾ ᱵᱟᱵᱟ, ᱤᱧ ᱨᱮᱱ ᱥᱟᱱᱟᱢ ᱜᱟᱛᱮ ᱠᱩᱲᱤ ᱠᱚᱠᱚ ᱚᱞᱪᱤᱠᱤ ᱠᱚ ᱥᱮᱬᱟᱭ ᱞᱟᱹᱜᱤᱫ, ᱤᱧ ᱦᱚᱧ ᱯᱟᱲᱦᱟᱜᱼᱟ᱾ ᱦᱮᱸ, ᱟᱢᱨᱮᱱ ᱡᱷᱚᱛᱚ ᱜᱟᱛᱮ ᱠᱩᱲᱤ ᱠᱚ ᱚᱞᱪᱤᱠᱤ ᱠᱚ ᱥᱮᱬᱟᱭᱮᱫᱟ ᱠᱚ, ᱥᱮᱬᱟ ᱦᱚᱪᱚᱣᱟᱱ ᱠᱚ᱾ ᱟᱢ ᱫᱚ ᱮᱱᱛᱮ ᱨᱮᱦᱚᱸ ᱚᱞᱪᱤᱠᱤ ᱯᱟᱲᱦᱟᱜ ᱫᱚ ᱵᱟᱝ ᱦᱩᱭᱩᱜ ᱛᱟᱢᱟ᱾ ᱵᱟᱵᱟ, ᱫᱚᱢᱮ ᱯᱚᱭᱥᱟ ᱫᱚ ᱵᱟᱝ ᱞᱟᱜᱟᱜᱼᱟ ᱛᱚ, ᱪᱟᱸᱫᱚ ᱨᱮ 200 ᱴᱟᱠᱟ᱾ ᱫᱚᱢᱮ ᱫᱚ ᱵᱟᱝ ᱞᱟᱜᱟᱜ ᱠᱟᱱᱟ ᱛᱚ᱾ ᱟᱢ ᱫᱚ ᱡᱟᱦᱟᱸᱢ ᱯᱟᱲᱦᱟᱜ ᱠᱟᱱᱟ ᱤᱱᱟᱹ ᱠᱚᱛᱚ ᱱᱟᱹᱭ, ᱟᱨᱚ ᱠᱟᱛᱷᱟᱭ ᱱᱤᱛᱚᱜ ᱫᱚ ᱚᱞᱪᱤᱠᱤ ᱥᱮ ᱯᱷᱚᱞᱪᱤᱠᱤ ᱯᱟᱲᱦᱟᱜᱼᱟ᱾ ᱵᱟᱝᱟ ᱵᱟᱵᱟ, ᱤᱧ ᱫᱚ ᱚᱞᱪᱤᱠᱤᱧ ᱥᱮᱬᱟᱭ ᱜᱮᱭᱟ᱾ ᱵᱟᱝᱟ ᱵᱤᱴᱤ, ᱟᱵᱚᱣᱟᱜ ᱫᱚ ᱴᱟᱠᱟ ᱯᱚᱭᱥᱟ ᱵᱟᱹᱱᱩᱜ ᱛᱟᱵᱚᱱᱟ᱾ ᱪᱮᱫ ᱛᱮᱢ ᱯᱟᱲᱦᱟᱜᱼᱟ? ᱭᱳ, ᱫᱚᱢᱮ ᱯᱚᱭᱥᱟ ᱛᱚ ᱵᱟᱝ ᱞᱟᱜᱟᱜ ᱠᱟᱱᱟ, ᱤᱧ ᱫᱚᱧ ᱥᱮᱬᱟᱭ ᱜᱮᱭᱟ ᱵᱟᱵᱟ, ᱤᱧ ᱫᱚᱧ ᱥᱮᱬᱟᱭ ᱜᱮᱭᱟ᱾ ᱟᱨᱮ ᱥᱮᱬᱟᱭ ᱜᱮᱭᱟ, ᱤᱧ ᱫᱚᱧ ᱢᱮᱛᱟᱢ ᱠᱟᱱᱟ ᱛᱚ, ᱱᱤᱭᱟᱹ ᱟᱢ ᱯᱟᱲᱦᱟᱜ ᱠᱟᱱᱟ ᱤᱱᱟᱹ ᱜᱮ ᱠᱚᱛᱚ ᱱᱟᱹᱭ, ᱟᱨᱚ ᱠᱟᱛᱷᱟ ᱚᱞᱪᱤᱠᱤ ᱯᱷᱚᱞᱪᱤᱠᱤ, ᱚᱞᱪᱤᱠᱤ ᱯᱟᱲᱦᱟᱜ ᱞᱟᱹᱭ ᱛᱮᱫᱚ ᱤᱧ ᱫᱚ ᱢᱤᱫ ᱱᱩᱭᱟ ᱯᱚᱭᱥᱟ ᱦᱚᱸ ᱵᱟᱝ ᱵᱟᱹᱱᱩᱜ ᱛᱤᱧᱟ᱾ ᱵᱟᱝ ᱵᱟᱵᱟ, ᱤᱧ ᱫᱚᱧ ᱥᱮᱬᱟᱭ ᱜᱮᱭᱟ ᱵᱟᱵᱟ᱾ ᱫᱮᱥᱮ ᱫᱟᱜ ᱢᱟᱹᱰᱤ ᱠᱟᱹᱴᱤᱡ ᱞᱩ ᱜᱚᱲᱚᱧ ᱢᱮ᱾ ᱵᱟᱝ ᱵᱟᱵᱟ, ᱵᱟᱵᱟ, ᱤᱧ ᱫᱚ ᱚᱞᱪᱤᱠᱤᱧ ᱥᱮᱬᱟᱭ ᱜᱮᱭᱟ ᱵᱟᱵᱟ, ᱵᱟᱵᱟ, ᱵᱟᱵᱟ᱾ ᱚ, ᱛᱚ, ᱚ, ᱜᱚ, ᱚᱝ, ᱚ᱾ ᱚᱱᱟ ᱠᱚᱛᱮ ᱵᱚᱱ ᱚ, ᱛᱚ, ᱚ, ᱜᱚ, ᱚᱝ, ᱚ᱾ ᱤᱧ ᱚᱞᱪᱤᱠᱤ ᱥᱮᱬᱟ ᱫᱚ ᱵᱟᱝ ᱦᱩᱭᱩᱜᱼᱟ ᱜᱩᱨᱩ ᱜᱚᱢᱠᱮ᱾ ᱤᱧ ᱞᱮᱠᱟᱱ ᱨᱮᱸᱜᱮᱡ ᱱᱟᱪᱟᱨ ᱠᱩᱲᱤ ᱜᱤᱫᱽᱨᱟᱹᱣᱟᱜ ᱚᱞᱪᱤᱠᱤ ᱥᱮᱬᱟ ᱫᱚ ᱵᱟᱝ ᱦᱩᱭᱩᱜᱼᱟ᱾ ᱚᱞᱚᱜ ᱟᱵᱚ ᱡᱟᱱᱟᱢ ᱯᱟᱹᱨᱥᱤ ᱨᱚᱲ᱾ ᱚᱱᱟ ᱠᱚᱛᱮ ᱵᱚᱱ ᱚᱞᱚᱜ ᱟᱵᱚ ᱡᱟᱱᱟᱢ ᱯᱟᱹᱨᱥᱤ ᱨᱚᱲ᱾ ᱤᱧᱟᱹᱜ ᱡᱤᱭᱚᱱ ᱫᱚ ᱵᱟᱨᱜᱤᱞ ᱩᱛᱟᱹᱨᱮᱱᱟ ᱜᱩᱨᱩ ᱜᱚᱢᱠᱮ᱾ ᱛᱤᱱᱟᱹᱜ ᱟᱥᱟ ᱛᱟᱦᱮᱸ ᱠᱟᱱ ᱛᱤᱧᱟᱹ ᱚᱞᱪᱤᱠᱤᱧ ᱥᱮᱬᱟᱭᱟ, ᱥᱟᱱᱛᱟᱲ ᱯᱟᱹᱨᱥᱤ᱾ ᱵᱟᱝᱟ, ᱪᱮᱫ ᱦᱚᱸ ᱵᱟᱝ ᱦᱩᱭᱩᱜ ᱠᱟᱱᱟ ᱫᱚ, ᱜᱩᱨᱩ ᱜᱚᱢᱠᱮ᱾ ᱤᱧᱟᱹᱜ ᱥᱟᱱᱟᱢ ᱟᱥᱟ ᱠᱩᱠᱢᱩ ᱢᱤᱪᱷᱟᱹ ᱩᱛᱟᱹᱨᱮᱱᱟ᱾ ᱢᱤᱪᱷᱟᱹ ᱩᱛᱟᱹᱨᱮᱱᱟ᱾ ᱦᱮᱸ ᱛᱚ, ᱵᱷᱟᱜᱮ ᱴᱷᱤᱠ ᱯᱟᱲᱦᱟᱜ ᱢᱮ, ᱦᱳᱭ᱾ ᱟᱭ, ᱤᱧ ᱫᱚ ᱩᱱᱠᱩ ᱟᱢ ᱢᱟᱨᱟᱝ ᱜᱚ ᱛᱟᱠᱚ ᱴᱷᱮᱱ ᱪᱟᱞᱟᱜ ᱠᱟᱱᱟ, ᱦᱳᱭ ᱥᱮ? ᱦᱳᱭ᱾ ᱦᱳᱭ᱾ ᱛᱮᱦᱮᱧ ᱦᱚᱸ ᱠᱟᱹᱢᱤ ᱵᱟᱝ ᱦᱩᱭ ᱞᱮᱱᱟ᱾ ᱛᱮᱦᱮᱧ 2 ᱦᱚᱯᱛᱟ ᱫᱷᱚᱨᱮ ᱠᱟᱹᱢᱤ ᱵᱚᱱᱫᱚ ᱢᱮᱱᱟᱜᱼᱟ᱾ ᱪᱮᱫ ᱡᱮ ᱪᱤᱠᱟᱹᱭ ᱦᱩᱭᱩᱜᱼᱟ? ᱥᱟᱞᱟ ᱱᱤᱛᱚᱜ ᱚᱲᱟᱜ ᱥᱚᱝᱥᱟᱨ ᱟᱹᱰᱤ ᱢᱟᱨᱟᱝ ᱟᱱᱟᱴ ᱥᱨᱤᱥᱴᱤ ᱠᱟᱱᱟ᱾ ᱱᱤᱝᱠᱟᱱ ᱦᱚᱲ ᱫᱚ ᱢᱤᱫ ᱵᱮᱲᱟ ᱵᱟᱢ ᱠᱟᱹᱢᱤ ᱞᱮᱠᱷᱟᱱ, ᱢᱤᱫ ᱫᱤᱱ ᱵᱟᱢ ᱠᱟᱹᱢᱤ ᱞᱮᱠᱷᱟᱱ ᱪᱩᱞᱦᱟᱹ ᱴᱩᱠᱩᱡ ᱵᱟᱝ ᱪᱚᱸᱫᱟᱜᱼᱟ᱾ ᱢᱟᱥᱮ ᱵᱷᱟᱞᱟ, ᱪᱤᱠᱟ ᱠᱟᱛᱮ ᱫᱤᱱᱮᱢ ᱠᱷᱟᱸᱰᱟᱣᱟ? ᱟᱨᱚ ᱫᱟᱨᱟᱭ ᱠᱟᱱ ᱫᱤᱱ ᱠᱚ ᱪᱤᱠᱟ ᱠᱟᱛᱮ ᱠᱷᱮᱢᱟᱣ ᱯᱟᱨᱚᱢ ᱦᱩᱭᱩᱜᱼᱟ? ᱢᱚᱦᱟ ᱢᱩᱥᱠᱤᱞ᱾ ᱵᱤᱴᱤ ᱟᱭᱳ, ᱵᱤᱴᱤ ᱟᱭᱳ, ᱫᱮᱥᱮ ᱫᱟᱜ ᱟᱹᱜᱩᱧ ᱢᱮ, ᱫᱚᱢᱮ ᱫᱟᱜ ᱛᱮᱛᱟᱝ ᱠᱟᱫᱤᱧᱟᱹ᱾ ᱵᱤᱴᱤ ᱟᱭᱳ᱾ ᱵᱟᱵᱟ, ᱟᱭᱳ ᱫᱚ ᱵᱟᱹᱱᱩᱭ ᱠᱟᱫᱮᱭᱟ, ᱦᱟᱱᱛᱮ ᱢᱟᱨᱟᱝ ᱜᱚ ᱛᱟᱠᱚ ᱥᱮᱫ ᱪᱟᱞᱟᱣ ᱟᱠᱟᱱᱟ᱾ ᱚ, ᱢᱟᱨᱟᱝ ᱜᱚ ᱛᱟᱠᱚ ᱪᱮᱫ ᱪᱤᱠᱟᱹᱭᱮᱫᱟ? ᱟᱢ ᱟᱭᱳ ᱫᱚ ᱠᱷᱟᱹᱞᱤ ᱥᱮᱛᱟᱜ ᱠᱷᱚᱱ ᱥᱟᱨᱟ ᱜᱷᱟᱹᱲᱤᱡ ᱟᱡᱟᱨᱤ ᱟᱨ ᱟᱡᱟᱨᱤ ᱠᱟᱛᱮ ᱜᱮ ᱫᱤᱱᱮ ᱠᱟᱴᱟᱣᱟ᱾ ᱟᱫᱚ ᱫᱮᱱ ᱱᱮ, ᱟᱢ ᱜᱮ ᱫᱮᱥᱮ ᱟᱹᱜᱩᱧ ᱢᱮ, ᱢᱤᱫ ᱜᱞᱟᱥ ᱜᱟᱱ ᱫᱟᱜ ᱟᱹᱜᱩᱧ ᱢᱮ᱾ ᱵᱟᱵᱟ, ᱭᱩ ᱜᱮ ᱢᱮᱛᱟᱭ ᱢᱮᱥᱮ᱾ ᱟᱨᱮ, ᱭᱩ ᱜᱤᱧ ᱢᱮᱛᱟᱭᱟ, ᱟᱢ ᱫᱚ ᱪᱮᱫ ᱮᱢ ᱪᱤᱠᱟᱹᱭᱮᱫᱼᱟ? ᱵᱟᱵᱟ, ᱤᱧ ᱫᱚᱧ ᱯᱟᱲᱦᱟᱜ ᱠᱟᱱᱟ, ᱭᱩ ᱜᱮ ᱢᱮᱛᱟᱭ ᱢᱮ᱾ ᱯᱟᱲᱦᱟᱜ ᱠᱟᱱᱟᱢ? ᱟᱫᱚ ᱯᱟᱲᱦᱟᱜ ᱫᱚ ᱟᱢᱟᱜ ᱪᱮᱫ ᱦᱩᱭᱩᱜ ᱛᱟᱢᱟ? ᱯᱟᱲᱦᱟᱜ ᱠᱟᱱᱟᱢ? ᱵᱟᱵᱟ, ᱟᱞᱮ ᱯᱚᱨᱤᱠᱠᱷᱟ ᱢᱮᱱᱟᱜ ᱟᱠᱟᱫ ᱛᱟᱞᱮᱭᱟ᱾ ᱚ, ᱯᱟᱲᱦᱟᱜ ᱠᱟᱱᱟᱢ, ᱯᱚᱨᱤᱠᱠᱷᱟ ᱢᱮᱱᱟᱜ ᱛᱟᱯᱮᱭᱟ᱾ ᱪᱮᱫ ᱯᱚᱨᱤᱠᱠᱷᱟ ᱢᱮᱱᱟᱜ ᱛᱟᱯᱮᱭᱟ? ᱵᱟᱵᱟ, ᱟᱞᱮ ᱥᱠᱩᱞ ᱨᱮ ᱯᱚᱨᱤᱠᱠᱷᱟ ᱢᱮᱱᱟᱜ ᱟᱠᱟᱫᱟ ᱵᱟᱵᱟ᱾ ᱭᱩ ᱜᱮ ᱢᱮᱛᱟᱭ ᱢᱮ, ᱤᱧ ᱫᱚᱧ ᱯᱟᱲᱦᱟᱜ ᱠᱟᱱᱟ᱾ ᱥᱠᱩᱞ ᱨᱮ ᱯᱚᱨᱤᱠᱠᱷᱟ ᱢᱮᱱᱟᱜ ᱛᱟᱯᱮᱭᱟ? ᱯᱚᱨᱤᱠᱠᱷᱟ ᱯᱟᱥ ᱠᱟᱛᱮ ᱟᱢ ᱫᱚ ᱪᱮᱫ ᱦᱩᱭᱩᱜ ᱛᱟᱢᱟ? ᱪᱮᱫ ᱮᱢ ᱪᱤᱠᱟᱹᱭᱟ? ᱵᱟᱵᱟ, ᱵᱩᱜᱤ ᱵᱟᱹᱲᱤᱡ ᱵᱩᱡᱽ ᱤᱧ ᱥᱮᱬᱟᱭᱟ ᱵᱟᱵᱟ᱾ ᱟᱢ ᱫᱚ ᱵᱩᱜᱤ ᱵᱟᱹᱲᱤᱡ ᱵᱩᱡᱽ ᱫᱚ ᱵᱟᱝ ᱞᱟᱜᱟᱣ ᱢᱮᱭᱟ᱾ ᱵᱩᱜᱤ ᱵᱟᱹᱲᱤᱡ ᱵᱩᱡᱽ ᱫᱚ ᱵᱟᱝ ᱞᱟᱜᱟᱣ ᱢᱮᱭᱟ᱾ ᱤᱧ ᱫᱩᱧ ᱢᱮᱛᱟᱢ ᱠᱟᱱᱟ, ᱟᱢ ᱫᱚ ᱟᱫᱚ ᱯᱟᱲᱦᱟᱜ ᱫᱚ ᱵᱟᱝ ᱞᱟᱜᱟᱣ ᱢᱮᱭᱟ᱾ ᱟᱢ ᱫᱚ ᱚᱞᱚᱜ ᱯᱟᱲᱦᱟᱜ ᱥᱮᱬᱟ ᱪᱤᱠᱟ? ᱰᱟᱠᱛᱟᱨᱚᱜ ᱟᱢ ᱥᱮ ᱫᱤᱫᱤᱢᱩᱱᱤ ᱩᱛᱟᱹᱨᱚᱜᱼᱟ? ᱵᱟᱝᱟ ᱵᱟᱵᱟ, ᱰᱟᱠᱛᱟᱨ ᱫᱤᱫᱤᱢᱩᱱᱤ ᱫᱚ ᱵᱟᱹᱧ ᱦᱩᱭᱩᱜ ᱨᱮᱦᱚᱸ ᱵᱩᱜᱤ ᱵᱟᱹᱲᱤᱡ ᱵᱩᱡᱽ ᱤᱧ ᱥᱮᱬᱟᱭᱟ᱾ ᱟᱨ ᱵᱷᱟᱜᱮ ᱴᱷᱤᱠ ᱯᱟᱲᱦᱟᱣ ᱞᱮᱱᱠᱷᱟᱱᱤᱧ ᱡᱩᱫᱤ ᱡᱟᱦᱟᱸ ᱞᱮᱠᱟᱛᱮ ᱪᱟᱹᱠᱨᱤᱧ ᱧᱟᱢᱟ, ᱮᱸᱰᱮᱠᱷᱟᱱ ᱫᱚ ᱟᱫᱚ ᱟᱵᱚ ᱫᱚ ᱨᱮᱸᱜᱮᱡ ᱫᱚ ᱵᱟᱵᱚᱱ ᱛᱟᱦᱮᱱᱟ ᱵᱟᱵᱟ᱾ ᱟᱨ ᱵᱟᱝᱠᱷᱟᱱ ᱱᱚᱝᱠᱟ ᱜᱮ ᱟᱵᱚ ᱫᱚ ᱥᱟᱨᱟ ᱡᱤᱵᱚᱱ ᱨᱮᱸᱜᱮᱡ ᱜᱮᱵᱚᱱ ᱛᱟᱦᱮᱱᱟ᱾ ᱟᱵᱚ ᱚᱲᱟᱜ ᱠᱷᱚᱱ ᱨᱮᱸᱜᱮᱡ ᱫᱚ ᱛᱤᱥ ᱨᱮᱦᱚᱸ ᱵᱟᱭ ᱫᱟᱹᱲᱟ᱾ ᱚᱱᱟᱛᱤᱧ ᱞᱟᱹᱭᱫᱟ, ᱡᱟᱦᱟᱸ ᱛᱤᱱᱟᱹᱜ ᱟᱱᱟᱴ ᱠᱚᱥᱴᱚ ᱠᱟᱛᱮ ᱨᱮᱦᱚᱸ ᱚᱞᱚᱜ ᱫᱚᱧ ᱥᱮᱬᱟᱭᱟ ᱟᱨᱤᱧ ᱞᱟᱦᱟ ᱪᱟᱞᱟᱜᱼᱟ᱾ ᱞᱟᱦᱟ ᱪᱟᱞᱟᱜ ᱫᱚ ᱵᱟᱝ ᱞᱟᱜᱟᱣ ᱢᱮᱭᱟ᱾ ᱤᱧ ᱫᱩᱧ ᱢᱮᱛᱟᱢ ᱠᱟᱱᱟ, ᱟᱫᱚ ᱚᱞᱚᱜ ᱫᱚ ᱵᱟᱫ ᱠᱟᱜ ᱢᱮ᱾ ᱤᱧ ᱫᱚ ᱴᱟᱠᱟ ᱯᱚᱭᱥᱟ ᱠᱷᱚᱨᱚᱪ ᱛᱤᱧ ᱞᱟᱸᱜᱟᱣ ᱠᱟᱱᱟ ᱟᱢ ᱯᱟᱲᱦᱟᱣ ᱞᱟᱹᱜᱤᱫ ᱛᱮᱫᱚ, ᱵᱩᱡᱷᱟᱹᱣ? ᱵᱟᱵᱟ, ᱤᱧ ᱥᱚᱢᱚᱭ ᱜᱮ ᱴᱟᱠᱟ ᱯᱚᱭᱥᱟ ᱠᱷᱚᱨᱚᱪᱚᱜ ᱠᱟᱱ ᱛᱟᱢᱟ ᱯᱟᱲᱦᱟᱜ ᱠᱷᱟᱱ ᱜᱮ᱾ ᱟᱨ ᱟᱢ ᱡᱚᱠᱷᱚᱱ ᱵᱤᱲᱤ ᱪᱩᱴᱤ ᱠᱚᱢ ᱧᱩᱭᱮᱫᱟ, ᱯᱟᱹᱣᱨᱟᱹ ᱠᱚ, ᱩᱱ ᱫᱚ ᱵᱟᱝ ᱠᱷᱚᱨᱚᱪᱚᱜ ᱠᱟᱱ ᱛᱟᱢᱟ᱾ ᱮᱠᱫᱚᱢ ᱪᱩᱯ ᱢᱮᱛᱟᱢ ᱠᱟᱹᱱᱟᱹᱧ᱾ ᱤᱧᱟᱹᱜ ᱢᱚᱪᱟ ᱫᱚ ᱟᱞᱚᱢ ᱢᱚᱪᱟᱭᱟ᱾ ᱟᱢ ᱛᱷᱤᱨ ᱜᱚᱫᱚᱜ ᱢᱮ᱾ ᱮᱸᱜᱟᱛᱮ᱾ ᱢᱚᱪᱟᱭ ᱠᱟᱱᱟ, ᱢᱚᱪᱟᱭ᱾ ᱵᱟᱹᱧ ᱢᱚᱪᱟᱭᱮᱫᱟ ᱵᱟᱵᱟ, ᱴᱷᱤᱠ ᱠᱟᱛᱷᱟ ᱜᱤᱧ ᱞᱟᱹᱭᱮᱫᱟ᱾ ᱴᱷᱤᱠ ᱠᱟᱛᱷᱟ ᱫᱚ ᱤᱧᱤᱧ ᱞᱟᱹᱭᱟ, ᱤᱧ᱾ ᱟᱢ ᱫᱚ ᱚᱱᱟ ᱴᱷᱤᱠ ᱵᱩᱡᱷᱟᱹᱣ ᱫᱚ ᱵᱟᱝ ᱞᱟᱜᱟᱣ ᱢᱮᱭᱟ᱾ ᱟᱢ ᱫᱚ ᱮᱴᱟᱜ ᱮᱴᱟᱜ ᱠᱩᱲᱤ ᱜᱤᱫᱽᱨᱟᱹ ᱠᱚ ᱞᱮᱠᱟ, ᱟᱢ ᱦᱚᱸ ᱟᱫᱚ ᱚᱱᱟ ᱚᱞᱚᱜ ᱯᱟᱲᱦᱟᱜ ᱵᱟᱹᱜᱤ ᱠᱟᱛᱮ ᱟᱢ ᱫᱚ ᱵᱷᱟᱴᱟ ᱠᱟᱹᱢᱤ, ᱠᱷᱟᱫᱟᱱ ᱠᱟᱹᱢᱤ ᱪᱟᱞᱟᱜ ᱢᱮ᱾ ᱵᱟᱵᱟ, ᱤᱧ ᱠᱟᱹᱢᱤᱧ ᱪᱟᱞᱟᱜᱼᱟ? ᱪᱮᱫᱟᱜ? ᱪᱤᱠᱟᱹᱣ ᱟᱠᱟᱱᱟ? ᱦᱮᱸ, ᱠᱟᱹᱢᱤ ᱪᱟᱞᱟᱣ ᱞᱟᱜᱟᱣ ᱢᱮᱭᱟ᱾ ᱤᱧ ᱮᱥᱠᱟᱨ ᱛᱮᱫᱚ ᱱᱚᱣᱟ ᱥᱚᱝᱥᱟᱨ ᱫᱚ ᱟᱫᱚ ᱤᱧ ᱫᱚ ᱚᱦᱚᱧ ᱪᱟᱞᱟᱣ ᱠᱮᱭᱟ᱾ ᱵᱟᱝᱟ ᱵᱟᱵᱟ, ᱤᱧ ᱫᱚ ᱚᱞᱚᱜ ᱤᱧ ᱥᱮᱬᱟᱭᱟ, ᱤᱧ ᱫᱚ ᱠᱟᱹᱢᱤ ᱫᱚ ᱵᱟᱹᱧ ᱪᱟᱞᱟᱜᱼᱟ᱾ ᱤᱧ ᱫᱚᱧ ᱢᱮᱛᱟᱢ ᱠᱟᱱᱟ, ᱤᱧ ᱫᱚ ᱟᱫᱚ ᱚᱦᱚ ᱜᱤᱧ ᱯᱟᱲᱦᱟᱣ ᱫᱟᱲᱮᱭᱟᱢ ᱠᱮᱭᱟ ᱵᱟᱵᱟ᱾ ᱚᱦᱚ ᱠᱤᱭᱟᱹᱧ᱾ ᱵᱟᱵᱟ, ᱤᱧ ᱫᱚ ᱚᱞᱚᱜ ᱤᱧ ᱥᱮᱬᱟᱭᱟ, ᱤᱧ ᱫᱚ ᱠᱟᱹᱢᱤ ᱠᱚᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱵᱟᱝ, ᱵᱟᱹᱧ ᱪᱟᱞᱟᱜᱼᱟ, ᱤᱧ ᱫᱚ ᱚᱞᱚᱜ ᱤᱧ ᱥᱮᱬᱟᱭᱟ᱾ ᱪᱮᱫ? ᱚᱞᱚᱜ ᱜᱮᱢ ᱥᱮᱬᱟᱭᱟ? ᱰᱟᱠᱛᱟᱨᱟᱢ, ᱫᱤᱫᱤᱢᱩᱱᱤᱭᱟᱢ, ᱚᱞᱚᱜ ᱜᱮᱢ ᱥᱮᱬᱟᱭᱟ? ᱚᱞᱚᱜ ᱥᱮᱬᱟ ᱵᱟᱝ ᱚᱞᱚᱜ᱾ ᱡᱚᱛᱚ ᱞᱟᱝ ᱚᱞ ᱤᱝᱨᱮᱡᱤ ᱛᱮ ᱢᱤᱫᱴᱟᱝ ᱦᱩᱭ ᱫᱚᱨᱠᱟᱨ᱾ ᱪᱮᱫ ᱦᱩᱭᱩᱜ ᱠᱟᱱᱟ? ᱦᱮᱸ? ᱪᱮᱫᱟᱜ? ᱵᱮᱥᱤᱢ ᱤᱭᱟᱹ ᱟᱠᱟᱱᱟ᱾ ᱵᱟᱥ, ᱪᱮᱫᱟᱜ ᱵᱟᱹᱲᱤᱡ ᱠᱟᱛᱷᱟᱭ ᱠᱟᱱᱟ? ᱦᱚᱲ ᱪᱮᱫᱟᱜ ᱵᱟᱹᱲᱤᱡ ᱠᱟᱛᱷᱟᱭ ᱠᱟᱱᱟ? ᱟᱪᱪᱷᱟ, ᱦᱚᱲ ᱠᱟᱱᱟᱭ᱾ ᱟᱞᱮ ᱵᱟᱹᱧ ᱫᱟᱲᱮᱭᱟᱜ ᱢᱟᱱᱮ, ᱫᱟᱞ ᱠᱟᱛᱮ ᱛᱮᱭᱟᱨ ᱛᱮ ᱵᱟᱹᱧ ᱠᱷᱟᱞ ᱠᱟᱜ ᱛᱟᱭᱟ᱾ ᱨᱤᱛ, ᱢᱚᱪᱟ ᱪᱮᱛᱟᱱ ᱨᱮ ᱢᱮᱛᱟᱭ᱾ ᱵᱟᱝᱟ, ᱤᱧ ᱫᱚ ᱢᱚᱪᱟ ᱪᱮᱛᱟᱱ ᱨᱮ ᱵᱟᱹᱧ ᱢᱚᱪᱟ᱾ ᱤᱧ ᱫᱚ ᱚᱞᱚᱜ ᱤᱧ ᱥᱮᱬᱟᱭᱟ, ᱚᱱᱟᱜᱤᱧ ᱢᱮᱛᱟᱜ ᱢᱮᱭᱟ᱾ ᱴᱷᱤᱠ ᱠᱟᱛᱷᱟ ᱢᱮᱛᱟᱢ ᱠᱟᱱᱟ ᱵᱤᱴᱤ ᱫᱚ᱾ ᱦᱮᱸ? ᱴᱷᱤᱠ ᱮ ᱢᱮᱱᱫᱟ᱾ ᱴᱷᱤᱠ ᱫᱚ ᱤᱧᱤᱧ ᱢᱮᱱᱟ, ᱤᱧ᱾ ᱤᱧ ᱴᱷᱤᱠ ᱫᱩᱧ ᱢᱮᱱᱟ᱾ ᱵᱩᱡᱷᱟᱹᱣ? ᱟᱵᱮᱱ ᱵᱟᱱᱟ ᱦᱚᱲ ᱟᱸᱡᱚᱢ ᱵᱮᱱ᱾ ᱚᱱᱟ ᱜᱤᱧ ᱢᱮᱛᱟ ᱵᱮᱱ ᱠᱟᱱᱟ, ᱟᱵᱮᱱ ᱦᱚᱸ ᱜᱟᱯᱟ ᱠᱷᱚᱱ ᱜᱮ ᱵᱟᱱᱟ ᱦᱚᱲ ᱠᱷᱟᱫᱟᱱ ᱠᱟᱹᱢᱤ, ᱤᱴᱟᱹ ᱵᱷᱟᱴᱟ ᱠᱟᱹᱢᱤ ᱪᱟᱞᱟᱜ ᱵᱮᱱ᱾ ᱡᱚᱛᱚ ᱦᱚᱲ ᱛᱮ ᱨᱳᱡᱽᱜᱟᱨ ᱟᱹᱜᱩ ᱠᱟᱛᱮ ᱟᱵᱚ ᱡᱟᱠ ᱡᱮᱢᱚᱱ ᱜᱮ ᱥᱩᱠ ᱛᱮᱵᱚᱱ ᱡᱚᱢᱟ᱾ ᱵᱩᱡᱷᱟᱹᱣ? ᱱᱚᱣᱟ ᱜᱮ ᱤᱧᱟᱹᱜ ᱢᱩᱪᱟᱹᱫ ᱠᱟᱛᱷᱟ᱾ ᱫᱤᱥᱟᱹ ᱫᱚᱦᱚ ᱠᱟᱜ ᱵᱮᱱ᱾ ᱵᱟᱵᱟ, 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 ᱤᱭᱟᱹ, ᱵᱟᱵᱟ ᱫᱚ ᱵᱩᱡᱷᱟᱹᱣ ᱥᱮ, ᱚᱞᱚᱜ ᱥᱮᱬᱟᱭ᱾ ᱵᱟᱵᱟ ᱫᱚ ᱵᱩᱡᱷᱟᱹᱣ ᱥᱮ᱾ ᱵᱟᱝᱟ, ᱵᱟᱝᱟ᱾ ᱟᱵᱚ ᱨᱮᱸᱜᱮᱡ ᱦᱚᱲᱟᱜ ᱫᱚ ᱚᱞᱚᱜ ᱯᱟᱲᱦᱟᱜ ᱥᱮᱬᱟ ᱠᱟᱛᱮ ᱞᱟᱹᱴᱩ ᱦᱚᱲ ᱦᱩᱭᱩᱜ ᱫᱚ ᱟᱥᱟ ᱠᱩᱠᱢᱩ ᱫᱚ ᱦᱤᱲᱤᱧ ᱠᱟᱜ ᱢᱮ ᱵᱤᱴᱤ, ᱦᱤᱲᱤᱧ ᱠᱟᱜ ᱢᱮ᱾ ᱟᱢ ᱚᱱᱠᱟ ᱟᱞᱚᱢ ᱢᱤᱛᱟᱹᱧ ᱠᱟᱱᱟ ᱭᱳ᱾ ᱟᱞᱟᱝ ᱫᱚ ᱜᱟᱯᱟ ᱠᱷᱚᱱ ᱜᱮ ᱠᱟᱹᱢᱤ ᱞᱟᱝ ᱪᱟᱞᱟᱜᱼᱟ ᱵᱤᱴᱤ᱾ ᱟᱞᱟᱝ ᱞᱟᱝ ᱨᱳᱡᱽᱜᱟᱨ ᱟᱹᱜᱩᱭᱟ ᱵᱟᱠᱷᱟᱱ᱾ ᱪᱮᱫ ᱵᱚᱱ ᱡᱚᱢᱟ ᱵᱤᱴᱤ? ᱚᱲᱟᱜ ᱨᱮ ᱪᱮᱫ ᱦᱚᱸ ᱵᱟᱹᱱᱩᱜ ᱛᱟᱵᱚᱱᱟ᱾ ᱪᱚᱞᱚ ᱵᱤᱴᱤ, ᱪᱚᱞᱚ᱾